ᱥᱟᱺᱜᱤᱧ ᱵᱟᱡᱟᱨ ᱱᱟᱢᱟᱞ ᱱᱟᱞᱦᱟ ᱠᱟᱹᱢᱤᱭᱟᱹ ᱳᱰᱤᱥᱟ ᱯᱚᱱᱚᱛ ᱠᱮᱱᱫᱩᱡᱷᱚᱨ ᱡᱤᱞᱟᱹ ᱨᱤᱱᱤᱡ ᱢᱤᱫ ᱠᱚᱲᱟ ᱵᱚᱸᱜᱟ ᱛᱟᱞᱟᱭᱮᱱᱟᱭ ᱛᱮᱞᱮᱝᱜᱟᱱᱟ ᱨᱮ᱾ ᱞᱚᱠᱰᱟᱣᱩᱱ ᱫᱟᱨᱟᱭ ᱛᱮ ᱵᱟᱝ ᱥᱮᱴᱮᱨ ᱞᱮᱱᱟ ᱜᱩᱨ ᱦᱚᱲᱢᱚ ᱡᱟᱱᱟᱢ ᱟᱹᱛᱩ ᱚᱲᱟᱜ ᱛᱮ᱾ ᱱᱚᱝᱠᱟᱱ ᱫᱩᱠ ᱟᱨ ᱫᱟᱭᱟ ᱟᱱᱟᱜ ᱜᱷᱚᱴᱚᱱ ᱧᱮᱞ ᱧᱟᱢ ᱟᱠᱟᱱᱟ ᱳᱰᱤᱥᱟ ᱯᱚᱱᱚᱛ ᱠᱮᱱᱫᱩᱡᱷᱚᱨ ᱡᱤᱞᱟ ᱥᱟᱦᱟᱨᱯᱚᱰᱟ ᱵᱞᱚᱠ ᱨᱮᱭᱟᱜ ᱫᱩᱫᱷᱤᱱᱟᱹᱲᱤ ᱟᱹᱛᱩ ᱜᱨᱟᱢ ᱨᱮ᱾ ᱫᱩᱫᱷᱤᱱᱟᱹᱲᱤ ᱟᱹᱛᱩ ᱜᱨᱟᱢ ᱨᱤᱱᱤᱡ ᱢᱟᱨᱠᱚᱱᱰᱚ ᱢᱩᱱᱰᱟ ᱛᱤᱠᱤᱱᱤᱡ ᱦᱚᱯᱚᱱ ᱜᱳᱣᱨᱟᱝᱜᱚ ᱢᱩᱱᱰᱟ, ᱩᱱᱠᱤᱱᱟᱜ ᱡᱤᱣᱤ ᱵᱟᱹᱛᱤ ᱫᱚ ᱟᱪᱠᱟ ᱜᱮ ᱛᱮᱞᱮᱝᱜᱟᱱᱟ ᱯᱚᱱᱚᱛ ᱨᱮ ᱥᱩᱫᱟᱹᱭ ᱫᱤᱱ ᱞᱟᱹᱜᱤᱫ ᱛᱮ ᱤᱬᱤᱡ ᱥᱟᱹᱨᱤ ᱟᱠᱟᱱᱟ᱾ ᱠᱮᱱᱫᱩᱡᱷᱚᱨ ᱡᱤᱞᱟ ᱨᱮᱭᱟᱜ ᱫᱩᱫᱷᱤᱱᱟᱹᱲᱤ ᱟᱹᱛᱩ ᱜᱨᱟᱢ ᱠᱷᱚᱱ ᱮᱭᱟᱭ ᱦᱚᱲ, ᱚᱱᱟ ᱠᱚ ᱢᱩᱫᱽ ᱠᱷᱚᱱ ᱠᱚᱲᱟ ᱯᱩᱱ ᱦᱚᱲ, ᱛᱤᱨᱞᱟᱹ ᱯᱮ ᱦᱚᱲ ᱱᱟᱞᱦᱟ ᱟᱹᱥᱩᱞᱚᱜ ᱧᱩᱛᱩᱢ ᱛᱮ ᱛᱮᱞᱮᱝᱜᱟᱱᱟ ᱯᱚᱱᱚᱛ ᱨᱮᱭᱟᱜ ᱦᱟᱭᱫᱨᱟᱵᱟᱫᱽ ᱨᱮᱝᱜᱟᱨᱮᱱᱰᱤ ᱛᱷᱟᱱᱟ ᱵᱷᱤᱛᱤᱨ ᱨᱮ ᱢᱮᱱᱟᱜ ᱟᱠᱟᱫ ᱚᱯᱨᱟᱯᱟᱞᱞᱤ ᱟᱹᱛᱩ ᱜᱨᱟᱢ ᱨᱮ ᱢᱤᱫ ᱴᱷᱤᱠᱟᱹᱫᱟᱨ ᱴᱷᱮᱱ ᱠᱟᱹᱢᱤ ᱠᱟᱛᱮᱱ ᱠᱚ ᱱᱟᱞᱦᱟ ᱟᱹᱥᱩᱞᱚᱜ ᱠᱟᱱ ᱛᱟᱦᱮᱱ᱾ ᱢᱮᱱᱠᱷᱟᱱ ᱱᱤᱛᱚᱜ ᱞᱚᱠᱰᱟᱣᱩᱱ ᱟᱠᱚᱣᱟᱜ ᱠᱳᱢᱯᱟᱱᱤ ᱦᱟᱹᱯᱤᱫ ᱟᱠᱟᱫᱼᱟᱭ, ᱡᱟᱦᱟᱸ ᱫᱟᱨᱟᱭ ᱛᱮ ᱵᱟᱝ ᱠᱚ ᱠᱟᱹᱢᱤ ᱫᱟᱲᱮᱭᱟᱜ ᱠᱟᱱᱛᱮ ᱡᱚᱢ ᱧᱩ ᱠᱚᱨᱮᱱᱟᱜ ᱦᱚᱸ ᱟᱱᱟᱴ ᱮᱴᱠᱮᱴᱚᱬᱮ ᱥᱟᱢᱟᱝ ᱦᱩᱭ ᱟᱠᱚ ᱠᱟᱱᱟ᱾ ᱛᱮᱞᱮᱝᱜᱟᱱᱟ ᱠᱷᱚᱱ ᱳᱰᱤᱥᱟ ᱛᱮ ᱨᱩᱣᱟᱹᱲ ᱦᱤᱡᱩᱜ ᱞᱟᱹᱜᱤᱫ ᱛᱮ ᱳᱰᱤᱥᱟ ᱥᱚᱨᱠᱟᱨ ᱯᱳᱨᱴᱟᱞ ᱨᱮ ᱚᱱᱞᱟᱭᱤᱱ ᱨᱮᱡᱤᱥᱴᱨᱮᱥᱚᱱ ᱟᱠᱟᱫ ᱜᱮᱭᱟ ᱠᱚ, ᱢᱮᱱᱠᱷᱟᱱ ᱳᱰᱤᱥᱟ ᱛᱮ ᱛᱤᱥ ᱠᱚ ᱨᱩᱣᱟᱹᱲᱟ, ᱥᱚᱨᱠᱟᱨ ᱜᱟᱹᱰᱤ ᱛᱤᱥᱮ ᱵᱷᱮᱡᱟᱭᱟ, ᱱᱚᱣᱟ ᱠᱚ ᱤᱫᱤ ᱠᱟᱛᱮᱱ ᱟᱠᱚ ᱛᱟᱞᱟᱨᱮ ᱥᱚᱨᱠᱟᱨ ᱪᱮᱫ ᱦᱚᱸ ᱴᱷᱟᱹᱣᱠᱟᱹ ᱥᱟᱺᱦᱤᱡ ᱵᱩᱴᱟᱹ ᱵᱟᱝ ᱮ ᱞᱟᱹᱭ ᱵᱩᱴᱟᱹ ᱟᱠᱟᱫ ᱠᱚᱣᱟ᱾ ᱳᱰᱤᱥᱟ ᱥᱚᱨᱠᱟᱨᱟᱜ ᱡᱟᱱᱟᱢ ᱫᱤᱥᱚᱢ ᱯᱚᱱᱚᱛ ᱛᱮ ᱤᱫᱤ ᱨᱩᱣᱟᱹᱲ ᱜᱟᱹᱰᱤ ᱛᱟᱺᱜᱤ ᱛᱟᱺᱜᱤ ᱛᱮ ᱡᱤᱣᱤ ᱵᱟᱹᱛᱤ ᱤᱬᱤᱡᱚᱜ ᱠᱟᱱᱟ᱾ ᱮᱱᱛᱮ ᱨᱮᱦᱚᱸ ᱵᱟᱦᱨᱮ ᱯᱚᱱᱚᱛ ᱨᱮ ᱢᱮᱱᱟᱜ ᱟᱠᱟᱫ ᱠᱚ ᱦᱚᱲ ᱟᱹᱜᱩ ᱨᱩᱣᱟᱹᱲ ᱞᱟᱹᱜᱤᱫ ᱛᱮ ᱜᱟᱹᱰᱤ ᱵᱟᱝ ᱜᱮ ᱥᱮᱴᱮᱨᱚᱜ ᱠᱟᱱᱟ᱾ ଆମେ ଶୁଣିବାକୁ ପାଇଲୁ ଯେ ରାତି 12ଟା 15 ମିନିଟ୍ରେ ଗୌରାଙ୍ଗ ମୁଣ୍ଡା ହାଇଦ୍ରାବାଦରେ ହିଁ ଏକ୍ସପାୟାର୍ଡ଼ କଲା। ଇଏ ହେଉଛି ବୁଢ଼ା ବୁଢ଼ୀଙ୍କର ଦୁଇଟା ବଡ଼ ପୁଅ। ସେ ବାହା ସାହା ବି ହେଇଛନ୍ତି, ତାଙ୍କର ଦୁଇଟା ପୁଅ ବି ଅଛନ୍ତି, ଛୋଟ ଛୋଟ ଛୁଆ। ଇଏ ବାହାରେ ଇନକମ୍ କରି ଘରକୁ ପଠେଇଲେ ପଇସା ପତ୍ର, ଘର ଚଳୁଥିଲା। ଚାଷ ଧନ୍ଦା ସେମିତି, ଘରେ ଜମିବାଡ଼ି ସେମିତି କିଛି ନାହିଁ, ଚଳାଚଳ ବହୁତ ଖରାପ। ତେଣୁ ଏମାନେ ସ୍ୱାମୀ ସ୍ତ୍ରୀ ଦୁଇ ଜଣ ଛୁଆ ପିଲା ଦୁଇଟାକୁ ଛାଡ଼ିକି ବାହାରକୁ କାମ କରିବା ପାଇଁ ଯାଇଥିଲେ। ରହିବାର ତାଙ୍କର ସେପଟେ କୌଣସି ପ୍ରକାର ରୋଗରେ ଏମିତି ତାଙ୍କର ମୃତ୍ୟୁବରଣ ହେଇଯାଇଛି। ବର୍ତ୍ତମାନ ବୁଢ଼ା ବୁଢ଼ୀ ତ ହେଇଯାଇଛନ୍ତି ବୁଢ଼ୀ, ତେଣୁ ସେମାନେ ଆଉ ଚଳିବା ଭାରି କଷ୍ଟକର ହେବ। ଦୁଇ ପିଲା କେମିତି ଚଳିବେ? ତେଣୁ ସରକାରଙ୍କ ତରଫରୁ ଯଦି କିଛି ସାହାଯ୍ୟ ଦିଆଯାଇ ପାରନ୍ତା, ତାହେଲେ ଏମାନେ ଏ ଛୁଆ ପିଲା ଦୁଇଟାକୁ ବଡ଼ କରିପାରନ୍ତେ ବୁଢ଼ା ବୁଢ଼ୀ। ତେଣୁ ଏତିକି ଆଶା କରିବୁ ସରକାରଙ୍କୁ ଯେ ତାଙ୍କଠାରୁ ନିବେଦନ ଯେ ୟାଙ୍କୁ କିଛିଟା ସହାୟତା ପ୍ରଦାନ କଲେ ଏ ପିଲା ଦୁଇଟା ମଣିଷ ହେଇପାରନ୍ତେ ଏବଂ ଘର ଚଳିପାରନ୍ତା। ᱱᱚᱣᱟ ᱠᱚᱨᱮ ᱠᱷᱚᱱ ᱵᱟᱰᱟᱭᱚᱜ ᱠᱟᱱᱟ, ᱥᱚᱨᱠᱟᱨᱟᱜ ᱡᱳᱡᱚᱱᱟ ᱫᱚ ᱥᱟᱹᱨᱤᱜᱮ ᱟᱸᱡᱚᱢ ᱡᱚᱝ ᱞᱟᱹᱜᱤᱫ ᱜᱮ, ᱨᱮᱸᱜᱮᱡ ᱚᱨᱮᱡ ᱦᱚᱲ ᱠᱚ ᱚᱣᱟᱨ ᱞᱟᱹᱜᱤᱫ ᱛᱮᱫᱚ ᱵᱟᱹᱱᱩᱜ ᱟᱱᱟ᱾ ᱵᱮᱣᱨᱟ ᱠᱷᱚᱱ ᱵᱟᱰᱟᱭ ᱟᱠᱟᱱᱟ ᱵᱟᱝᱢᱟ ᱞᱚᱠᱰᱟᱣᱩᱱ ᱨᱮᱭᱟᱜ ᱢᱩᱦᱤᱢ ᱛᱟᱞᱟᱨᱮ ᱟᱠᱚᱣᱟᱜ ᱡᱚᱢ ᱧᱩ ᱨᱮᱱᱟᱜ ᱚᱵᱷᱟᱵᱽ ᱮᱴᱠᱮᱴᱚᱬᱮ ᱟᱹᱰᱤ ᱛᱮᱫ ᱜᱮ ᱧᱮᱞ ᱧᱟᱢ ᱞᱮᱱᱟ, ᱡᱟᱦᱟᱸ ᱫᱟᱨᱟᱭ ᱛᱮ ᱜᱳᱨᱟᱝᱜᱚ ᱛᱤᱠᱤᱱ ᱡᱚᱢ ᱧᱩ ᱠᱚ ᱨᱮᱭᱟᱜ ᱚᱵᱷᱟᱵᱽ ᱟᱱᱟᱴ ᱛᱮ ᱨᱮᱸᱜᱮᱡ ᱛᱮ ᱵᱟᱹᱲᱛᱤ ᱠᱤᱱ ᱛᱟᱦᱮᱸ ᱫᱷᱟᱨᱟᱜ ᱠᱟᱱ ᱛᱟᱦᱮᱸᱱ᱾ ᱢᱮᱱᱠᱷᱟᱱ ᱚᱱᱟ ᱨᱮᱸᱜᱮᱡ ᱥᱟᱹᱨᱤᱜᱮ ᱡᱤᱣᱤᱭ ᱤᱫᱤᱭᱟ ᱢᱮᱱᱛᱮ ᱚᱠᱚᱭ ᱦᱚᱸ ᱵᱟᱝ ᱠᱚ ᱠᱩᱠᱢᱩ ᱞᱮᱫᱼᱟ᱾ ᱟᱪᱠᱟ ᱜᱮ ᱜᱳᱨᱟᱝᱜᱚ ᱢᱩᱱᱰᱟ ᱛᱤᱠᱤᱱ ᱠᱚᱲᱟᱢ ᱦᱟᱹᱥᱩ ᱠᱮᱫ ᱠᱤᱱᱟ᱾ ᱛᱟᱭᱚᱢ ᱩᱥᱟᱹᱨᱟ ᱜᱮ ᱥᱩᱨ ᱦᱟᱥᱯᱟᱛᱟᱞ ᱛᱮᱠᱚ ᱤᱫᱤ ᱠᱮᱫ ᱠᱤᱱᱟ᱾ ᱰᱟᱠᱛᱚᱨ ᱚᱸᱰᱮ ᱜᱳᱨᱟᱝᱜᱚ ᱛᱤᱠᱤᱱ ᱫᱚ ᱵᱚᱸᱜᱟᱭᱮᱱᱟᱠᱤᱱ ᱢᱮᱱᱛᱮ ᱪᱷᱟᱹᱴᱭᱟᱹᱨ ᱥᱟᱹᱨᱤ ᱠᱮᱜᱼᱟᱭ᱾ ᱛᱤᱨᱮ ᱴᱟᱠᱟ ᱯᱩᱭᱥᱟᱹ ᱵᱟᱹᱱᱩᱜᱼᱟ, ᱱᱚᱛᱮ ᱥᱚᱨᱠᱟᱨᱟᱜ ᱜᱚᱲᱚ ᱥᱚᱦᱚᱫ ᱵᱟᱹᱱᱩᱜᱼᱟ, ᱟᱨ ᱱᱚᱛᱮ ᱯᱩᱞᱤᱥ ᱴᱷᱮᱸᱜᱟ ᱯᱟᱦᱟᱨ ᱡᱟᱦᱟᱸ ᱞᱚᱠᱰᱟᱣᱩᱱ ᱨᱮᱱᱟᱝ ᱵᱚᱛᱚᱨ ᱢᱚᱦᱚᱞ, ᱡᱟᱦᱟᱸ ᱫᱟᱨᱟᱭ ᱛᱮ ᱜᱩᱨ ᱦᱚᱲᱢᱚ ᱵᱟᱝ ᱥᱮᱴᱮᱨ ᱫᱟᱲᱮᱭᱟᱫᱼᱟ ᱡᱟᱱᱟᱢ ᱟᱹᱛᱩ ᱫᱤᱥᱚᱢ ᱛᱮ᱾ ᱫᱩᱠ ᱛᱮ ᱫᱤᱥᱟᱹ ᱫᱟᱯᱟᱞᱮᱱ ᱵᱮᱲᱟ ᱨᱮ ᱟᱡ ᱥᱟᱶ ᱨᱮᱠᱚ ᱛᱟᱦᱮᱸ ᱠᱟᱱ ᱜᱟᱛᱮ ᱠᱚ ᱟᱡᱟᱜ ᱜᱩᱨ ᱦᱚᱲᱢᱚ ᱫᱚ ᱛᱮᱞᱮᱝᱜᱟᱱᱟ ᱨᱮᱜᱮ ᱵᱤᱱ ᱯᱚᱥᱯᱚᱴᱚᱢ ᱛᱮᱠᱚ ᱵᱟᱭ ᱟᱠᱟᱫᱼᱟ ᱢᱮᱱᱛᱮ ᱠᱷᱚᱵᱚᱨ ᱠᱷᱚᱱ ᱵᱟᱰᱟᱭ ᱟᱠᱟᱱᱟ᱾ ᱱᱚᱣᱟ ᱵᱮᱣᱨᱟ ᱫᱤ ᱛᱮ ᱵᱚᱸᱜᱟᱭᱮᱱ ᱜᱳᱨᱟᱝᱜᱚ ᱛᱤᱠᱤᱱᱟᱜ ᱜᱷᱟᱨᱚᱸᱡᱽ ᱥᱟᱶ ᱟᱰᱮ ᱯᱟᱥᱮ ᱨᱮ ᱫᱩᱠ ᱨᱮᱱᱟᱜ ᱢᱮᱫ ᱫᱟᱜ ᱞᱤᱸᱡᱤ ᱟᱠᱟᱱᱟ᱾ ᱥᱟᱦᱟᱨᱯᱚᱰᱟ ᱵᱞᱚᱠ ᱠᱮᱣᱡᱷᱚᱨ ᱠᱷᱚᱱ ᱨᱚᱢᱮᱥ ᱥᱮᱱ ᱢᱩᱱᱰᱟ ᱛᱤᱠᱤᱱᱟᱜ ᱨᱤᱯᱳᱨᱴ, ᱥᱟᱨᱱᱟ ᱢᱤᱰᱤᱭᱟ᱾